ᱡᱚᱦᱟᱨ ᱜᱮ ᱥᱟᱱᱟᱢ ᱠᱚ᱾ ᱫᱮᱞᱟ ᱵᱚᱱ ᱟᱨ ᱢᱤᱫ ᱜᱟᱞᱚᱪ ᱜᱟᱯᱟᱞᱢᱟᱨᱟᱣ ᱵᱚᱱ ᱟᱸᱡᱚᱢ ᱞᱮᱜᱮ᱾ ᱚᱱᱟ ᱜᱟᱞᱚᱪ ᱜᱟᱯᱟᱞᱢᱟᱨᱟᱣ ᱛᱟᱵᱚᱱ ᱫᱚ ᱦᱩᱭᱩᱜ ᱠᱟᱱᱟ, ᱠᱟᱴᱠᱚᱢ ᱪᱮᱫᱟᱜ ᱡᱤᱣᱤᱫ ᱛᱮ ᱨᱟᱯᱟᱜ ᱠᱟᱛᱮ ᱵᱚᱱ ᱡᱚᱢᱮᱫ ᱠᱚᱣᱟ᱾ ᱫᱮᱞᱟ ᱵᱚᱱ ᱟᱸᱡᱚᱢ ᱞᱮᱜᱮ᱾ ᱟᱫᱚ ᱢᱤᱫ ᱫᱷᱟᱣ ᱱᱟᱜ ᱢᱟᱨᱟᱝ ᱵᱩᱨᱩ ᱫᱚᱨᱵᱟᱨ ᱦᱚᱦᱚ ᱠᱮᱜᱼᱟ᱾ ᱚᱱᱟ ᱫᱚᱨᱵᱟᱨ ᱦᱚᱦᱚ ᱨᱮᱫᱚ ᱡᱚᱛᱚ ᱠᱚᱜᱮ ᱠᱚ ᱥᱮᱴᱮᱨ ᱞᱮᱱᱟ, ᱢᱮᱱᱠᱷᱟᱱ ᱱᱩᱠᱤᱱ ᱠᱟᱴᱠᱚᱢ ᱟᱨ ᱦᱟᱹᱠᱩ ᱫᱚ ᱱᱟᱜ ᱵᱟᱝᱠᱤᱱ ᱥᱮᱴᱮᱨ ᱟᱠᱟᱱ ᱛᱟᱦᱮᱸᱫ᱾ ᱟᱫᱚ ᱩᱱᱠᱤᱱ ᱠᱟᱴᱠᱚᱢ ᱟᱨ ᱦᱟᱹᱠᱩ ᱫᱚ ᱱᱟᱜ ᱠᱤᱱ ᱵᱷᱟᱹᱵᱤᱭᱮᱜᱼᱟ, ᱟᱵᱚ ᱢᱟ ᱫᱚᱨᱭᱟ ᱛᱟᱞᱟᱨᱮ ᱢᱮᱱᱟᱜ ᱵᱚᱱ ᱫᱚ, ᱚᱠᱚᱭ ᱥᱟᱵ ᱠᱟᱛᱮ ᱫᱚ ᱡᱚᱢ ᱵᱚᱱᱟ? ᱟᱫᱚ ᱩᱱᱠᱤᱱ ᱫᱚ ᱚᱱᱟ ᱜᱷᱚᱢᱚᱸᱰ ᱤᱫᱤ ᱠᱟᱛᱮ ᱜᱮ ᱱᱟᱜ ᱵᱟᱹᱠᱤᱱ ᱥᱮᱴᱮᱨ ᱟᱠᱟᱱ ᱛᱟᱦᱮᱸᱫ ᱫᱚᱨᱵᱟᱨ ᱨᱮᱫᱚ᱾ ᱟᱫᱚ ᱩᱱᱠᱤᱱ ᱦᱩᱱᱟᱹᱝ ᱠᱤᱱ ᱥᱮᱴᱮᱨ ᱞᱮᱱᱠᱷᱟᱱ ᱫᱚ ᱦᱩᱱᱟᱹᱝ ᱠᱟᱴᱠᱚᱢ ᱠᱚᱫᱚ, ᱠᱟᱴᱠᱚᱢ ᱦᱟᱹᱠᱩ ᱠᱚᱫᱚ ᱦᱩᱱᱟᱹᱝ ᱵᱟᱝ ᱵᱚᱱ ᱡᱚᱢ ᱫᱟᱲᱮᱭᱟᱠᱚᱣᱟ ᱦᱩᱱᱟᱹᱝ᱾ ᱩᱱᱠᱤᱱ ᱫᱚ ᱦᱩᱱᱟᱹᱝ ᱵᱤᱥ ᱦᱩᱱᱟᱹᱝ ᱩᱱᱠᱤᱱ ᱫᱚ ᱮᱢᱟ ᱠᱤᱱᱟ ᱦᱩᱱᱟᱹᱝ, ᱡᱮ ᱩᱱᱠᱩ ᱫᱚ ᱦᱩᱱᱟᱹᱝ ᱵᱟᱵᱚᱱ ᱡᱚᱢ ᱫᱟᱲᱮᱭᱟᱠᱚᱣᱟ ᱦᱩᱱᱟᱹᱝ ᱠᱟᱴᱠᱚᱢ ᱠᱚᱫᱚ᱾ ᱟᱫᱚ ᱵᱟᱹᱠᱤᱱ ᱥᱮᱴᱮᱨ ᱟᱠᱟᱱ ᱠᱷᱟᱹᱛᱤᱨ ᱱᱟᱦᱟᱜ ᱟᱫᱚ ᱢᱟᱨᱟᱝ ᱵᱩᱨᱩ ᱚᱵᱷᱤᱥᱟᱯ ᱜᱮ ᱱᱟᱦᱟᱜ ᱮᱢᱟᱫ ᱠᱤᱱ ᱛᱟᱦᱮᱸᱫ ᱮ᱾ ᱢᱟᱹᱱᱢᱤ ᱠᱚ, ᱱᱩᱠᱩ ᱠᱟᱴᱠᱚᱢ ᱫᱮᱭᱟ ᱥᱟᱵ ᱠᱟᱛᱮᱫ ᱨᱟᱯᱟᱜ ᱠᱟᱛᱮ ᱡᱚᱢ ᱠᱚᱯᱮ, ᱡᱤᱣᱤᱫ ᱛᱮ, ᱡᱤᱣᱤᱫ ᱛᱮ ᱨᱟᱯᱟᱜ ᱠᱟᱛᱮ ᱡᱚᱢ ᱠᱚᱯᱮ᱾ ᱩᱱ ᱡᱚᱦᱚᱜ ᱠᱷᱚᱱ ᱜᱮ ᱱᱟᱜ ᱱᱩᱠᱩ ᱠᱟᱴᱠᱚᱢ ᱠᱚᱫᱚ ᱱᱟᱦᱟᱜ ᱡᱤᱣᱤᱫ ᱛᱮ ᱨᱟᱯᱟᱜ ᱠᱟᱛᱮ ᱵᱚᱱ ᱡᱚᱢᱮᱫ ᱠᱚᱣᱟ᱾ ᱢᱟ ᱛᱚᱵᱮ, ᱧᱟᱯᱟᱢ ᱟᱵᱚᱱ ᱫᱚᱥᱟᱨ ᱵᱷᱤᱰᱤᱭᱳ ᱨᱮ᱾